ᱤᱧ ᱫᱚ ᱥᱟᱨᱛᱷᱚᱯᱚᱨ ᱫᱚ ᱵᱟᱝ ᱠᱟᱹᱱᱟᱹᱧ᱾ ᱠᱷᱟᱹᱞᱤ ᱡᱟᱦᱟᱸᱭ ᱴᱷᱮᱱ ᱤᱧᱟᱹᱜ ᱢᱩᱞᱞᱚ ᱵᱟᱝ ᱛᱟᱦᱮᱱᱟ, ᱩᱱᱤᱭᱟᱜ ᱡᱤᱭᱚᱱ ᱠᱷᱚᱱᱟᱜ ᱥᱟᱺᱜᱤᱧ ᱨᱮᱜᱮᱧ ᱛᱟᱦᱮᱱᱟ᱾ ᱡᱚᱠᱷᱚᱱ ᱡᱟᱦᱟᱸᱭ ᱯᱨᱚᱭᱳᱡᱚᱱ ᱠᱷᱚᱱᱟᱜ ᱰᱷᱮᱨ ᱠᱚ ᱞᱟᱸᱫᱟᱭᱟ, ᱛᱚᱵᱮ ᱵᱩᱡᱷᱟᱹᱣ ᱢᱮ, ᱩᱱᱤ ᱟᱭᱟᱜ ᱠᱚᱥᱴᱚ ᱫᱟᱯᱟᱞᱮ ᱪᱮᱥᱴᱟᱭᱮᱫᱟ᱾ ᱵᱟᱨᱭᱟ ᱚᱱᱩᱵᱷᱩᱛᱤ ᱦᱚᱲ ᱞᱟᱹᱭ ᱛᱮᱦᱚᱸ ᱵᱟᱢ ᱵᱩᱡᱷᱟᱹᱣ ᱫᱟᱲᱮᱭᱟᱠᱚᱣᱟ, ᱧᱟᱢ ᱨᱮᱱᱟᱜ ᱨᱟᱹᱥᱠᱟᱹ ᱟᱨ ᱵᱟᱝ ᱧᱟᱢ ᱨᱮᱱᱟᱜ ᱫᱩᱠ᱾ ᱵᱟᱹᱲᱤᱡ ᱡᱮᱢᱚᱱ ᱦᱚᱲ ᱟᱭᱢᱟ ᱠᱤᱪᱷᱩᱭ ᱪᱮᱫ ᱟᱠᱚᱣᱟ, ᱴᱷᱤᱠ ᱚᱱᱠᱟ ᱜᱮ ᱫᱩᱞᱟᱹᱲ ᱦᱚᱲᱮ ᱨᱟᱜ ᱦᱚᱪᱚ ᱠᱚᱣᱟ᱾ ᱟᱯᱱᱟᱨ ᱫᱚ ᱮᱴᱟᱜ ᱦᱚᱲ ᱞᱮᱠᱟ ᱫᱚ ᱵᱟᱝ, ᱱᱤᱡᱮ ᱠᱮ ᱱᱤᱡᱮ ᱮᱢᱚᱱ ᱦᱚᱲ ᱦᱩᱭᱩᱜ ᱢᱮ, ᱡᱟᱛᱮ ᱦᱚᱲ ᱟᱢ ᱞᱮᱠᱟ ᱦᱩᱭᱩᱜ ᱥᱟᱱᱟ ᱠᱚ᱾ ᱚᱠᱚᱭ ᱟᱢᱨᱮᱱ ᱫᱩᱞᱟᱹᱲ ᱨᱮᱱᱟᱜ ᱡᱳᱜᱽᱜᱚ ᱵᱟᱝ ᱠᱟᱱᱟᱭ, ᱩᱱᱤ ᱫᱚ ᱟᱞᱚᱢ ᱫᱩᱞᱟᱹᱲᱮᱭᱟ᱾ ᱟᱨ ᱵᱟᱝᱠᱷᱟᱱ ᱟᱢ ᱚᱠᱟ ᱠᱚᱥᱴᱚ ᱧᱟᱢ ᱨᱮᱱ ᱡᱳᱜᱽᱜᱚ ᱵᱟᱝ ᱠᱟᱱᱟᱢ, ᱚᱱᱟ ᱠᱚᱥᱴᱚ ᱩᱱᱤ ᱟᱢᱮ ᱮᱢᱟᱢᱟ᱾ ᱤᱧ ᱴᱷᱮᱱ ᱫᱚ ᱥᱮᱨᱟ ᱦᱚᱲ ᱩᱱᱠᱩ ᱠᱟᱱᱟ ᱠᱚ, ᱚᱠᱚᱭ ᱚᱦᱚᱝᱠᱟᱨ ᱩᱫᱩᱜ ᱨᱮᱱᱟᱜ ᱟᱭᱢᱟ ᱡᱳᱜᱽᱜᱚᱛᱟ ᱛᱟᱦᱮᱸ ᱠᱟᱛᱮ ᱦᱚᱸ ᱱᱟᱥᱮᱭᱟᱜ ᱦᱚᱸ ᱚᱦᱚᱝᱠᱟᱨ ᱵᱟᱠᱚ ᱩᱫᱩᱜᱟ᱾ ᱡᱟᱦᱟᱸᱭ ᱡᱩᱫᱤᱢ ᱫᱩᱞᱟᱹᱲ ᱤᱫᱤ ᱠᱷᱟᱱ, ᱛᱚᱵᱮ ᱦᱟᱡᱟᱨ ᱵᱮᱥᱛᱚ ᱛᱟᱦᱮᱱ ᱨᱮᱦᱚᱸ ᱛᱷᱚᱲᱟ ᱜᱟᱱ ᱥᱚᱢᱚᱭ ᱮᱢᱟᱭ ᱢᱮ᱾ ᱦᱩᱭ ᱫᱟᱲᱮᱭᱟᱜᱼᱟ ᱟᱢᱟᱜ ᱛᱷᱚᱲᱟ ᱜᱟᱱ ᱥᱚᱢᱚᱭ ᱞᱟᱹᱜᱤᱫ ᱥᱚᱵ ᱥᱚᱢᱚᱭ ᱩᱱᱤ ᱛᱟᱺᱜᱤ ᱨᱮ ᱢᱮᱱᱟᱭᱟ᱾ ᱯᱨᱚᱛᱤᱫᱤᱱ ᱚᱱᱛᱚᱛᱚ 1% ᱦᱩᱭᱩᱜ ᱨᱮᱦᱚᱸ ᱟᱢ ᱩᱱᱱᱚᱛᱚᱜ ᱢᱮ᱾ ᱪᱮᱫᱟᱜ ᱥᱮ ᱵᱚᱪᱷᱚᱨ ᱟᱹᱪᱩᱨ ᱠᱟᱛᱮ ᱮᱢ ᱧᱮᱞᱟ, 365% ᱮᱢ ᱩᱱᱱᱚᱛᱚ ᱟᱠᱟᱱᱟ᱾ ᱱᱚᱣᱟ ᱫᱩᱱᱤᱭᱟᱹ ᱨᱮ ᱡᱚᱛᱚ ᱠᱷᱚᱱ ᱥᱚᱥᱛᱟ ᱦᱩᱭᱩᱜ ᱠᱟᱱᱟ ᱯᱚᱨᱟᱢᱚᱨᱥᱚ᱾ ᱢᱤᱫ ᱦᱚᱲ ᱴᱷᱮᱱᱮᱢ ᱠᱷᱚᱡᱚᱜ ᱠᱷᱟᱱ 10 ᱡᱚᱱ ᱠᱚ ᱮᱢᱟᱢᱟ᱾ ᱟᱨ ᱡᱚᱛᱚ ᱠᱷᱚᱱ ᱫᱟᱢᱤ ᱦᱩᱭᱩᱜ ᱠᱟᱱᱟ ᱥᱟᱦᱟᱡᱽᱡᱚ᱾ 10 ᱡᱚᱱ ᱴᱷᱮᱱᱮᱢ ᱠᱷᱚᱡᱚᱜ ᱠᱷᱟᱱ ᱢᱤᱫ ᱦᱚᱲ ᱴᱷᱮᱱᱮᱢ ᱧᱟᱢᱟ᱾ ᱚᱠᱚᱭ ᱟᱢ ᱵᱟᱭ ᱵᱩᱡᱷᱟᱹᱣᱮᱫ ᱢᱮᱭᱟ, ᱩᱱᱤ ᱵᱟᱨ ᱵᱟᱨ ᱵᱩᱡᱷᱟᱹᱣᱟᱭ ᱨᱮᱱᱟᱜ ᱫᱚᱨᱠᱟᱨ ᱵᱟᱹᱱᱩᱜᱼᱟ᱾ ᱚᱠᱛᱚ ᱦᱩᱭ ᱞᱮᱱᱠᱷᱟᱱ ᱴᱷᱤᱠ ᱟᱡ ᱛᱮᱜᱮᱭ ᱵᱩᱡᱷᱟᱹᱣᱟ᱾ ᱱᱤᱡᱮ ᱞᱟᱹᱜᱤᱫ ᱛᱮ ᱛᱷᱚᱲᱟ ᱜᱟᱱ ᱥᱟᱨᱛᱷᱚᱯᱚᱨ ᱦᱩᱭᱩᱜ ᱫᱚ ᱢᱚᱡᱽ ᱜᱮᱭᱟ, ᱠᱟᱨᱚᱱ ᱱᱤᱡᱮᱨ ᱢᱚᱡᱽ ᱮᱴᱟᱜ ᱦᱚᱲ ᱵᱟᱠᱚ ᱵᱩᱡᱷᱟᱹᱣᱟ᱾ ᱱᱤᱡᱮᱨᱟᱜ ᱢᱚᱡᱽ ᱫᱚ ᱱᱤᱡᱮ ᱛᱮᱜᱮ ᱵᱩᱡᱷᱟᱹᱣ ᱦᱩᱭᱩᱜ ᱛᱟᱢᱟ᱾ ᱡᱩᱫᱤ ᱟᱢ ᱡᱤᱭᱚᱱ ᱨᱮ ᱵᱟᱨ ᱵᱟᱨ ᱟᱜᱷᱟᱛᱮᱢ ᱧᱟᱢᱮᱫ ᱠᱷᱟᱱ, ᱛᱚᱵᱮ ᱱᱤᱡᱮ ᱫᱩᱥᱤ ᱟᱞᱚᱢ ᱢᱚᱱᱮᱜᱼᱟ᱾ ᱠᱷᱟᱹᱞᱤᱢ ᱢᱚᱱᱮᱭᱟ, ᱚᱠᱟ ᱫᱟᱨᱮ ᱨᱮᱱᱟᱜ ᱡᱚ ᱛᱤᱱᱟᱹᱜ ᱦᱮᱲᱮᱢᱟ, ᱦᱚᱲ ᱚᱱᱟ ᱫᱟᱨᱮ ᱨᱮᱜᱮ ᱰᱷᱮᱨ ᱰᱷᱮᱞᱟᱠ ᱠᱚ ᱪᱟᱯᱟᱫᱟ᱾ ᱦᱚᱲᱟᱜ ᱪᱚᱨᱤᱛᱨᱚ ᱦᱩᱭᱩᱜ ᱠᱟᱱᱟ ᱫᱚᱠᱟᱱ, ᱟᱨ ᱢᱚᱪᱟ ᱦᱩᱭᱩᱜ ᱠᱟᱱᱟ ᱠᱩᱞᱩᱯ ᱪᱷᱚᱲᱟᱱ᱾ ᱠᱩᱞᱩᱯ ᱡᱷᱤᱡ ᱞᱮᱱᱠᱷᱟᱱ ᱜᱮᱢ ᱵᱩᱡᱷᱟᱹᱣᱟ, ᱥᱚᱱᱟ ᱨᱮᱱᱟᱜ ᱫᱚᱠᱟᱱ ᱠᱟᱱᱟ ᱥᱮ ᱠᱚᱭᱞᱟ ᱫᱚᱠᱟᱱ᱾ ᱛᱚ ᱵᱚᱭᱦᱟ ᱠᱚ, ᱵᱷᱤᱰᱤᱭᱳ ᱢᱚᱡᱽ ᱯᱮ ᱵᱩᱡᱷᱟᱹᱣ ᱞᱮᱠᱷᱟᱡ ᱢᱤᱫᱴᱟᱝ ᱞᱟᱭᱤᱠ ᱛᱟᱵᱚᱱ ᱯᱮ ᱟᱨ ᱠᱚᱢᱮᱱᱴ ᱛᱟᱵᱚᱱ ᱯᱮ, ᱟᱨ ᱱᱚᱣᱟ ᱪᱮᱱᱮᱞ ᱨᱮᱯᱮ ᱱᱟᱣᱟ ᱜᱮ ᱠᱷᱟᱡ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ᱾